ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ ᱪᱤᱴᱷᱤᱢ ᱚᱞ ᱟᱠᱚ ᱠᱟᱱᱟ? ᱪᱤᱴᱷᱤᱧ ᱚᱞ ᱟᱠᱚ ᱠᱟᱱᱟ᱾ ᱛᱚᱵᱮ ᱱᱮᱣᱛᱟ ᱛᱟᱦᱮᱸᱭᱮᱱᱟ, ᱡᱚᱛᱚ ᱠᱚᱜᱮ ᱜᱟᱯᱟ ᱵᱚᱱ ᱥᱮᱴᱮᱨᱚᱜᱼᱟ, ᱡᱟᱦᱟᱸ ᱛᱤᱱᱟᱹᱜ ᱜᱮ ᱛᱮᱦᱮᱧ ᱵᱟᱵᱚᱱ ᱥᱮᱴᱮᱨ ᱟᱠᱟᱱ, ᱜᱟᱯᱟ ᱵᱚᱱ ᱥᱮᱴᱮᱨᱚᱜᱼᱟ᱾ ᱯᱩᱭᱞᱩ ᱨᱮ ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱛᱮᱦᱮᱧᱟᱜ ᱵᱞᱚᱜ ᱨᱮᱫᱚ ᱱᱟᱜ ᱟᱞᱮ ᱟᱹᱛᱩ ᱥᱯᱳᱨᱴ, ᱟᱨ ᱟᱞᱮ ᱟᱹᱛᱩ ᱫᱚᱧ ᱞᱟᱹᱭ ᱟᱵᱚᱱ ᱠᱟᱱᱟ ᱨᱩᱛᱜᱷᱩᱴᱩ᱾ ᱛᱚᱵᱮ ᱱᱤᱛᱚᱜ ᱫᱚ ᱱᱟᱜ ᱥᱯᱳᱨᱴ ᱴᱟᱺᱰᱤ ᱨᱮᱜᱮ ᱢᱮᱱᱟᱜ ᱟᱠᱟᱫ ᱵᱚᱱᱟ᱾ ᱟᱨ ᱛᱮᱦᱮᱧᱟᱜ ᱠᱷᱮᱞᱳ ᱫᱚ ᱱᱟᱜ ᱪᱮᱫ ᱪᱮᱫ ᱚᱱᱟ ᱦᱚᱸᱧ ᱞᱟᱹᱭ ᱟᱵᱚᱱᱟ, ᱥᱟᱶᱛᱮ ᱪᱮᱫ ᱪᱮᱫ ᱯᱨᱟᱭᱤᱡᱽ ᱠᱚ ᱢᱮᱱᱟᱜᱼᱟ ᱚᱱᱟ ᱠᱚᱧ ᱫᱮᱠᱷᱟᱣ ᱟᱵᱚᱱᱟ᱾ ᱯᱩᱭᱞᱩ ᱞᱮᱠᱟ ᱛᱮᱵᱚᱱ ᱧᱮᱞ ᱧᱚᱜᱟ ᱥᱟᱡᱟᱣ ᱥᱟᱯᱲᱟᱣ, ᱪᱮᱫ ᱞᱮᱠᱟ ᱥᱟᱡᱟᱣ ᱥᱟᱯᱲᱟᱣ ᱦᱩᱭ ᱟᱠᱟᱱᱟ᱾ ᱠᱚᱢᱮᱱᱴ ᱠᱟᱛᱮ ᱞᱟᱹᱭ ᱢᱮ ᱪᱮᱫ ᱞᱮᱠᱟ ᱛᱟᱵᱚᱱ ᱥᱟᱡᱟᱣ ᱥᱟᱯᱲᱟᱣ ᱠᱚ ᱧᱮᱞᱚᱜ ᱠᱟᱱᱟ᱾ ᱟᱨ ᱱᱤᱛᱚᱜ ᱫᱚ ᱯᱨᱟᱭᱤᱡᱽ ᱤᱧ ᱫᱮᱠᱷᱟᱣ ᱧᱚᱜ ᱵᱚᱱᱟ, ᱚᱠᱟ ᱠᱚᱫᱚ ᱚᱠᱟ ᱯᱨᱟᱭᱤᱡᱽ ᱠᱟᱱᱟ᱾ ᱛᱚᱵᱮ ᱛᱮᱦᱮᱧᱟᱜ ᱠᱷᱮᱞᱟ ᱫᱚ ᱱᱟᱜ ᱦᱩᱭᱩᱜ ᱠᱟᱱᱟ ᱥᱤᱥᱩ ᱵᱟᱞᱚᱠ ᱢᱟᱱᱚᱝᱠᱚᱨ 200 ᱢᱤᱴᱟᱨ ᱫᱟᱹᱲ, ᱛᱟᱨᱯᱚᱨᱮ ᱵᱟᱞᱤᱠᱟ ᱢᱟᱱᱚᱝᱠᱚᱨ 200 ᱢᱤᱴᱟᱨ ᱫᱟᱹᱲ, ᱟᱨ ᱵᱟᱞᱚᱠᱟᱣᱟᱜ ᱫᱚ 400 ᱢᱮᱱᱟᱜᱼᱟ, ᱟᱨ ᱚᱝᱠᱚ ᱠᱚᱥᱟ ᱥᱯᱤᱠᱤᱝ ᱨᱮᱥ, ᱱᱤᱭᱟᱹ ᱜᱮ ᱱᱟᱜ ᱢᱮᱱᱟᱜᱼᱟ, ᱯᱟᱸᱪᱴᱤ ᱜᱮ ᱢᱮᱱᱟᱜᱼᱟ ᱛᱮᱦᱮᱧ ᱫᱚ᱾ ᱚᱠᱟ ᱠᱚᱫᱚ ᱚᱠᱟ ᱯᱨᱟᱭᱤᱡᱽ ᱠᱟᱱᱟ ᱧᱮᱞᱟᱵᱚᱱ ᱱᱚᱰᱮ᱾ ᱛᱚ ᱱᱚᱛᱮ ᱠᱷᱚᱱ ᱵᱚᱱ ᱧᱮᱞ ᱟᱹᱜᱩᱭᱟ ᱵᱟᱞᱚᱠ 400 ᱢᱤᱴᱟᱨ ᱨᱮᱥ ᱥᱮᱠᱮᱱᱰ ᱯᱨᱟᱭᱤᱡᱽ, ᱢᱚᱦᱤᱲᱟ ᱵᱚᱨᱦᱮᱴᱚᱬᱟ ᱥᱮᱠᱮᱱᱰ ᱯᱨᱟᱭᱤᱡᱽ, ᱢᱚᱦᱤᱲᱟ 200 ᱢᱤᱴᱟᱨ᱾ ᱟᱨ ᱥᱤᱥᱩ ᱵᱟᱞᱚᱠ ᱴᱮᱵᱩᱞ ᱯᱷᱮᱱ ᱢᱮᱱᱟᱜᱼᱟ, ᱵᱟᱞᱤᱠᱟ 200 ᱢᱤᱴᱟᱨ ᱥᱴᱮᱱᱰ ᱯᱷᱮᱱ, ᱴᱮᱵᱩᱞ ᱯᱷᱮᱱ ᱜᱮ, ᱥᱟᱭᱠᱮᱞ, ᱱᱚᱣᱟ ᱫᱚ ᱵᱚᱭᱚᱥᱠᱚ ᱢᱟᱱᱚᱝᱠᱚᱨ 2500 ᱢᱤᱴᱟᱨ ᱫᱟᱹᱲ ᱨᱮ ᱢᱮᱱᱟᱜᱼᱟ ᱯᱷᱟᱥᱴ ᱟᱨ ᱥᱮᱠᱮᱱᱰ ᱱᱚᱣᱟ ᱫᱚ᱾ ᱛᱚ ᱛᱚᱵᱮ ᱛᱮᱦᱮᱧᱟᱜ ᱫᱚ ᱱᱟᱦᱟᱜ ᱯᱟᱸᱪᱴᱤ ᱠᱷᱮᱞᱳ ᱜᱮ ᱢᱮᱱᱟᱜᱼᱟ, ᱟᱨ ᱵᱟᱹᱠᱤ ᱫᱚ ᱱᱟᱦᱟᱜ ᱜᱟᱯᱟ ᱢᱮᱱᱟᱜᱼᱟ᱾ ᱵᱟᱹᱠᱤ ᱜᱟᱯᱟ ᱠᱚᱫᱚ ᱢᱮᱱᱟᱜᱼᱟ, 2500 ᱢᱤᱴᱟᱨ ᱫᱟᱹᱲ ᱢᱮᱱᱟᱜᱼᱟ, ᱵᱚᱨᱦᱮᱴᱚᱬᱟ ᱠᱚ ᱢᱮᱱᱟᱜᱼᱟ, ᱜᱟᱯᱟ ᱯᱟᱬᱤ ᱠᱚᱞᱚᱥ ᱫᱟᱹᱣᱲᱟᱹ ᱚᱱᱟ ᱠᱚ ᱢᱮᱱᱟᱜᱼᱟ᱾ ᱥᱟᱫᱷᱟᱨᱚᱱ ᱚᱞᱪᱤᱠᱤ, ᱵᱮᱞᱩᱱ ᱯᱷᱚᱴᱟ, ᱱᱚᱣᱟ ᱠᱚᱫᱚ ᱜᱟᱯᱟ ᱢᱮᱱᱟᱜᱼᱟ᱾ ᱛᱮᱦᱮᱧ ᱫᱚ ᱱᱟᱦᱟᱜ ᱯᱟᱸᱪᱴᱤ ᱜᱮ ᱢᱮᱱᱟᱜᱼᱟ᱾ ᱯᱩᱭᱞᱩ ᱠᱷᱮᱞ ᱞᱮᱠᱟ ᱛᱮᱫᱚ ᱢᱮᱱᱟᱜᱼᱟ 200 ᱢᱤᱴᱟᱨ ᱫᱟᱹᱲ ᱦᱩᱰᱤᱧ ᱜᱤᱫᱽᱨᱟᱹ ᱠᱚᱣᱟᱜ᱾ ᱟᱨ ᱚᱱᱟᱨᱮ ᱚᱠᱚᱭ ᱠᱚ ᱪᱮᱫ ᱠᱚ ᱦᱚᱠᱫᱟᱨᱚᱜ ᱠᱟᱱᱟ ᱧᱮᱞᱟᱵᱚᱱ, ᱥᱟᱶᱛᱮ ᱢᱚᱡᱟ ᱵᱚᱱ ᱩᱴᱷᱟᱹᱣᱟ᱾ ᱠᱚᱢᱤᱴᱤ ᱠᱚᱲᱟ ᱠᱚ ᱨᱮᱰᱤ ᱨᱮ ᱢᱮᱱᱟᱜ ᱠᱚᱣᱟ ᱛᱟᱵᱚᱱ᱾ ᱛᱚ ᱱᱟᱜ ᱠᱷᱮᱞ ᱥᱴᱟᱨᱴᱚᱜ ᱞᱟᱹᱜᱤᱫ᱾ ବର୍ତ୍ତମାନର ଖେଳ ଶିଶୁ ବାଳକ ଭାଇମାନଙ୍କର 200 ମିଟର ଦୌଡ଼ ପ୍ରତିଯୋଗିତା। 200 ᱢᱤᱴᱟᱨ ᱫᱟᱹᱲ ᱨᱮᱠᱚ ᱟᱬᱜᱚ ᱟᱠᱟᱱᱟ᱾ ᱟᱨ ᱮᱱᱮ ᱮᱱᱮ ᱥᱟᱭᱤᱡᱽ ᱠᱚ ᱢᱮᱱᱟᱜ ᱠᱚᱣᱟ ᱡᱚᱛᱚ᱾ ᱱᱚᱣᱟ ᱫᱚ ᱱᱟᱦᱟᱜ 200 ᱢᱤᱴᱟᱨ ᱫᱟᱹᱲ ᱠᱟᱱᱟ ᱪᱮ, ᱚᱱᱟ ᱠᱷᱟᱹᱛᱤᱨ ᱛᱮ ᱱᱤᱠᱟᱹᱱ ᱫᱷᱟᱨᱟ ᱠᱚᱜᱮ ᱵᱚᱱ ᱥᱤᱞᱮᱠᱥᱚᱱ ᱟᱠᱟᱫ ᱠᱚᱣᱟ᱾ ᱱᱤᱭᱟᱹ ᱯᱚᱨᱮ ᱢᱮᱱᱟᱜᱼᱟ 400 ᱢᱤᱴᱟᱨ ᱫᱟᱹᱲ᱾ ᱟᱨ ᱜᱚᱰᱟ ᱨᱮ ᱜᱟᱯᱟ ᱦᱟᱸᱜ ᱮᱛᱚᱦᱚᱵ ᱢᱩᱠᱟᱵᱞᱟ᱾ ᱜᱟᱯᱟ ᱞᱟᱹᱜᱤᱫ ᱛᱮ ᱵᱟᱞᱤᱭᱟᱥᱟᱦᱤ ᱮᱯᱷᱥᱤ ᱵᱚᱱᱟᱢ ᱵᱷᱟᱜᱽᱜᱚ ᱨᱟᱸᱪᱤ ᱯᱷᱩᱴᱵᱚᱞ ᱴᱤᱢ᱾ ᱥᱮᱠᱮᱱᱰ ᱢᱮᱪ ᱱᱚᱰᱮ ᱠᱷᱚᱱ ᱚᱠᱚᱭ ᱠᱚ ᱦᱚᱠᱫᱟᱨᱚᱜ ᱠᱟᱱᱟ, ᱧᱮᱞ ᱠᱚᱣᱟ ᱵᱚᱱ᱾ ᱨᱮᱰᱤ? ᱟᱹᱰᱤ ᱱᱟᱯᱟᱭ, ᱟᱹᱰᱤ ᱱᱟᱯᱟᱭ᱾ ᱟᱵᱚᱨᱮᱱ ᱠᱚᱲᱟ ᱠᱚ, ᱠᱚᱢᱤᱴᱤ ᱠᱚᱲᱟ ᱠᱚ ᱧᱮᱞ ᱠᱚᱯᱮ᱾ ᱟᱹᱰᱤ ᱨᱩᱭᱩᱫ ᱠᱚ ᱫᱟᱹᱲ ᱟᱠᱟᱫᱼᱟ᱾ ᱟᱹᱰᱤ ᱨᱩᱭᱩᱫ᱾ ᱯᱩᱨᱟᱹ ᱦᱮᱯᱨᱟᱣ ᱦᱮᱯᱨᱤ ᱪᱟᱹᱞᱩ ᱟᱠᱟᱱᱟ᱾ ᱵᱟᱨ ᱨᱟᱣᱩᱱᱰ, ᱢᱤᱫᱴᱟᱝ ᱨᱟᱣᱩᱱᱰ ᱡᱟᱦᱟᱸ ᱠᱚᱢᱯᱞᱤᱴ ᱟᱠᱟᱱᱟ᱾ ᱞᱟᱥᱴ ᱨᱟᱣᱩᱱᱰ᱾ ᱪᱟᱨ ᱨᱟᱣᱩᱱᱰ᱾ ᱞᱟᱥᱴ ᱨᱟᱣᱩᱱᱰ ᱱᱚᱣᱟ ᱠᱚᱢᱯᱞᱤᱴ ᱦᱩᱭᱩᱜ ᱪᱮᱛᱟᱱ ᱨᱮ ᱢᱮᱱᱟᱜ ᱟᱠᱟᱫ ᱠᱤᱱᱟ᱾ ᱧᱮᱞ ᱠᱤᱱᱟ ᱵᱚᱱ ᱚᱠᱚᱭ ᱠᱤᱱ ᱮᱛᱚᱦᱚᱵᱚᱜ ᱠᱟᱱᱟ, ᱚᱠᱚᱭ ᱫᱚᱥᱟᱨ᱾ ᱟᱹᱰᱤ ᱱᱟᱯᱟᱭ ᱠᱚᱢᱯᱞᱤᱴ ᱦᱩᱭ ᱟᱠᱟᱱᱟ᱾ ᱦᱮᱸ, ᱟᱹᱰᱤ ᱱᱟᱯᱟᱭ᱾ ᱵᱟᱨ ᱨᱟᱣᱩᱱᱰ ᱠᱚᱢᱯᱞᱤᱴ᱾ ᱱᱩᱠᱩ ᱠᱚᱫᱚ ᱠᱚ ᱛᱟᱭᱱᱚᱢ ᱮᱱᱟ ᱛᱟᱵᱚᱱ᱾ ᱤᱱᱠᱤᱱ ᱵᱟᱨᱭᱟ ᱜᱤᱫᱽᱨᱟᱹ ᱜᱮ ᱱᱟᱦᱟᱜ ᱠᱤᱱ ᱢᱟᱲᱟᱝ ᱠᱟᱱᱟ᱾ ᱟᱨ ᱵᱟᱨᱭᱟ ᱯᱨᱟᱭᱤᱡᱽ ᱜᱮ ᱢᱮᱱᱟᱜᱼᱟ, ᱯᱷᱟᱥᱴ, ᱥᱮᱠᱮᱱᱰ᱾ ᱚᱱᱟ ᱨᱮᱱ ᱦᱚᱠᱫᱟᱨ ᱫᱚ ᱱᱩᱠᱤᱱ᱾ ᱩᱱᱠᱩ ᱫᱚᱠᱚ ᱚᱰᱚᱠ ᱠᱟᱱᱟ ᱵᱟᱲᱚ ᱠᱚ ᱵᱟᱞᱟ, 400 ᱢᱤᱴᱟᱨ ᱫᱟᱹᱲ ᱟᱨ ᱯᱩᱱ ᱫᱷᱟᱣ ᱠᱚ ᱟᱹᱪᱩᱨᱚᱜᱼᱟ᱾ ᱡᱟ ᱦᱳᱠ, ᱛᱮᱦᱮᱧ ᱱᱚᱣᱟ ᱥᱮᱢᱤᱯᱷᱟᱭᱱᱟᱞ ᱢᱩᱠᱟᱵᱞᱟ ᱨᱮ ᱡᱤᱛᱠᱟᱹᱨ ᱠᱤᱱ ᱦᱩᱭ ᱠᱟᱱᱟ, ᱣᱤᱱᱟᱨ ᱴᱤᱢ ᱞᱮᱠᱟᱛᱮ᱾ ᱞᱟᱥᱴ ᱨᱟᱣᱩᱱᱰ, ᱞᱟᱥᱴ ᱨᱟᱣᱩᱱᱰ ᱱᱚᱣᱟ ᱫᱚ᱾ ᱱᱚᱛᱮ ᱦᱤᱡᱩᱜ ᱵᱮᱱ, ᱦᱩᱭᱱᱟ, ᱦᱩᱭᱱᱟ, ᱚᱱᱟ ᱠᱚ᱾ ᱱᱚᱰᱮ ᱦᱤᱡᱩᱜ ᱵᱮᱱ᱾ ᱚᱠᱟ ᱨᱮ ᱛᱟᱯᱮ ᱟᱹᱛᱩ ᱟᱯᱮᱭᱟᱜ? ᱦᱚᱞᱫᱤᱵᱚᱱᱤ᱾ ᱚᱠᱟ ᱯᱨᱟᱭᱤᱡᱽ ᱮᱢ ᱦᱟᱛᱟᱣ ᱟᱠᱟᱫᱼᱟ? ᱦᱮᱸ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱥᱮᱠᱮᱱᱰ ᱯᱨᱟᱭᱤᱡᱽ ᱮᱢ ᱧᱟᱢ ᱟᱠᱟᱫ ᱟᱢ ᱫᱚ? ᱦᱳᱭ᱾ ᱟᱢ ᱫᱚ ᱪᱮᱫ ᱧᱩᱛᱩᱢ ᱛᱟᱢ? ᱫᱷᱚᱱᱩ ᱢᱟᱹᱡᱷᱤ᱾ ᱟᱹᱛᱩ ᱛᱟᱢ ᱚᱠᱟᱨᱮ? ᱡᱟᱢᱵᱚᱲᱟ᱾ ᱟᱪᱪᱷᱟ, ᱴᱷᱤᱠ ᱜᱮᱭᱟ᱾ ᱟᱨ ᱱᱩᱠᱤᱱ ᱡᱟᱦᱟᱸ ᱵᱚᱱ ᱧᱮᱞ ᱠᱮᱫ ᱠᱤᱱᱟ ᱱᱟᱦᱟᱜ, ᱱᱩᱠᱤᱱ ᱫᱚ 400 ᱢᱤᱴᱟᱨ ᱫᱟᱹᱲ ᱨᱮᱱᱟᱜ ᱯᱷᱟᱥᱴ ᱥᱮᱠᱮᱱᱰ ᱠᱤᱱ ᱧᱟᱢ ᱟᱠᱟᱫᱼᱟ, ᱦᱚᱠᱫᱟᱨ ᱠᱟᱱᱟ ᱠᱤᱱ᱾ ᱟᱨ ᱛᱮᱦᱮᱧ ᱫᱚ ᱱᱟᱦᱟᱜ ᱯᱨᱟᱭᱤᱡᱽ ᱫᱚ ᱵᱟᱭ ᱦᱟᱹᱴᱤᱧᱚᱜ ᱠᱟᱱᱟ, ᱜᱟᱯᱟ ᱱᱟᱦᱟᱜ ᱯᱨᱟᱭᱤᱡᱽ ᱫᱚ ᱦᱟᱹᱴᱤᱧᱚᱜᱼᱟ᱾ ᱟᱨ ᱱᱤᱛᱚᱜ ᱫᱚᱵᱚᱱ ᱧᱮᱞᱟ ᱠᱩᱲᱤ ᱜᱤᱫᱽᱨᱟᱹ ᱠᱚᱣᱟᱜ 200 ᱢᱤᱴᱟᱨ ᱫᱟᱹᱲ, ᱵᱤᱴᱤ ᱜᱤᱫᱽᱨᱟᱹ ᱛᱟᱠᱚᱣᱟᱜ 200 ᱢᱤᱴᱟᱨ ᱫᱟᱹᱲ᱾ ᱢᱤᱴᱟᱨ ᱫᱟᱹᱲ᱾ ᱟᱨ ᱚᱠᱚᱭ ᱡᱩᱫᱤ ᱚᱱᱠᱟ ᱵᱷᱟᱜᱽ ᱦᱟᱛᱟᱣ ᱥᱟᱱᱟᱭᱮᱫ ᱵᱚᱱᱟ, ᱩᱥᱟᱹᱨᱟ ᱥᱟᱺᱦᱤᱡ ᱜᱚᱰᱟ ᱛᱮᱯᱮ ᱟᱬᱜᱚ ᱦᱤᱡᱩᱜᱼᱟ᱾ ᱟᱨᱮ ᱵᱟᱯ ᱨᱮ! ᱮᱠᱫᱚᱢ ᱯᱩᱨᱟᱹ ᱨᱟᱣᱩᱱᱰ ᱛᱮ ᱫᱟᱹᱲ ᱠᱟᱱᱟ ᱱᱩᱠᱩ, ᱡᱟᱦᱟᱸ ᱜᱮ ᱯᱩᱨᱟᱹ ᱢᱟᱱᱮ ᱢᱤᱫ ᱨᱟᱣᱩᱱᱰ ᱠᱚᱢᱯᱞᱤᱴ, ᱱᱚᱣᱟ ᱫᱚ ᱢᱩᱪᱟᱹᱫ ᱨᱟᱣᱩᱱᱰ, ᱢᱩᱪᱟᱹᱫ ᱨᱟᱣᱩᱱᱰ᱾ ᱦᱚᱸ, ᱧᱮᱞ ᱧᱮᱞ ᱛᱮᱜᱮ ᱵᱟᱨ ᱨᱟᱣᱩᱱᱰ ᱠᱚᱢᱯᱞᱤᱴ ᱮᱱᱟ᱾ ᱱᱤᱛᱚᱜ ᱫᱚ ᱦᱩᱭᱩᱜ ᱠᱟᱱᱟ ᱵᱤᱴᱤ ᱜᱤᱫᱽᱨᱟᱹ ᱛᱟᱠᱚᱣᱟᱜ 100 ᱢᱤᱴᱟᱨ ᱥᱠᱤᱯᱤᱝ ᱫᱟᱹᱲ᱾ ᱟᱨ ᱠᱚᱢ ᱜᱮᱠᱚ ᱯᱟᱨᱴᱤᱥᱤᱯᱮᱴ ᱟᱠᱟᱫ ᱛᱟᱵᱚᱱ, ᱞᱮᱠᱷᱟ ᱞᱮᱠᱟᱛᱮ ᱯᱩᱱ ᱦᱚᱲ ᱜᱮ, ᱵᱟᱨᱭᱟ ᱯᱨᱟᱭᱤᱡᱽ ᱢᱮᱱᱟᱜᱼᱟ, ᱯᱷᱟᱥᱴ ᱥᱮᱠᱮᱱᱰ᱾ ᱦᱚᱸ, ᱡᱟᱦᱟᱸ ᱱᱚᱣᱟ ᱵᱟᱵᱮᱨ ᱛᱮ ᱫᱟᱹᱲ ᱦᱮᱯᱨᱟᱣ ᱨᱮ ᱱᱚᱰᱮ ᱵᱚᱱ ᱧᱮᱞᱮᱜᱼᱟ, ᱱᱚᱰᱮ ᱠᱤᱱ ᱢᱟᱲᱟᱝ ᱟᱠᱟᱱᱟ᱾ ᱟᱹᱰᱤ ᱱᱟᱯᱟᱭ᱾ ᱥᱠᱤᱯᱤᱝ ᱨᱮᱥ ᱨᱮ ᱱᱩᱠᱤᱱ ᱫᱚ ᱱᱟᱦᱟᱜ ᱯᱷᱟᱥᱴ ᱥᱮᱠᱮᱱᱰ ᱱᱟᱠᱤᱱ᱾ ᱠᱟᱡᱚᱞ ᱦᱟᱸᱥᱫᱟ᱾ ᱛᱚᱵᱮ ᱟᱵᱚ ᱢᱤᱫ ᱰᱚᱸᱰᱮᱠ ᱦᱟᱱᱛᱮ ᱱᱟᱛᱮ ᱵᱚᱱ ᱪᱟᱞᱟᱣ ᱞᱮᱱᱟ, ᱟᱫᱚ ᱱᱚᱣᱟ ᱵᱤᱪ ᱨᱮ ᱚᱝᱠᱚ ᱠᱚᱥᱟ ᱛᱟᱦᱮᱱ ᱦᱩᱭᱩᱜ ᱠᱟᱱᱟ᱾ ᱟᱨ ᱡᱚᱛᱚ ᱠᱷᱚᱱ ᱢᱩᱪᱟᱹᱫ ᱨᱮ ᱱᱩᱭ ᱵᱟᱹᱵᱩ ᱠᱚᱲᱟ ᱢᱮᱱᱟᱭᱟ᱾ ᱟᱫᱚ ᱫᱩᱞᱟᱹᱲᱤᱭᱟᱹ ᱪᱤᱴᱷᱤ ᱚᱞ ᱟᱠᱚ ᱠᱟᱱᱟ ᱪᱮ ᱪᱮᱫ ᱞᱮᱠᱟ? ᱪᱤᱴᱷᱤᱢ ᱚᱞ ᱟᱠᱚ ᱠᱟᱱᱟ? ᱪᱤᱴᱷᱤᱧ ᱚᱞ ᱟᱠᱚ ᱠᱟᱱᱟ᱾ ᱟᱨ ᱩᱠᱩᱨ ᱵᱟᱢ ᱦᱩᱭ ᱫᱟᱲᱮᱭᱟᱜ ᱠᱟᱱ ᱜᱮᱭᱟ? ᱵᱟᱹᱧ ᱦᱩᱭ ᱫᱟᱲᱮᱭᱟᱜ ᱠᱟᱱᱟ᱾ ᱱᱚᱰᱮ ᱫᱚ 5 ᱚᱰᱚᱠ ᱮᱱᱟ᱾ 5 ᱚᱰᱚᱠ ᱮᱱᱟ? ᱪᱮᱫ ᱞᱮᱠᱟ ᱚᱰᱚᱠ ᱮᱱᱟ ᱚᱱᱟ ᱜᱮ? ᱪᱮᱫ ᱞᱮᱠᱟ ᱚᱰᱚᱠ ᱮᱱᱟ 5? ᱱᱚᱣᱟ ᱫᱚᱠᱚ ᱵᱤᱭᱳᱜ ᱠᱮᱜᱼᱟ᱾ ᱮᱱᱠᱷᱟᱱ ᱱᱚᱰᱮ ᱛᱤᱱᱟᱹᱜ ᱦᱩᱭᱩᱜᱼᱟ ᱦᱩᱱᱟᱹᱝ? ᱛᱤᱱᱟᱹᱜ ᱦᱮᱰ ᱨᱮ? ᱱᱚᱰᱮ? ᱦᱳᱭ᱾ ᱠᱚᱨᱟᱣ, ᱠᱚᱨᱟᱣ᱾ ᱴᱟᱭᱤᱢ ᱫᱚ ᱤᱫᱤ ᱢᱮ᱾ ᱵᱟᱝ, ᱟᱯᱮ ᱠᱚᱨᱟᱣ ᱦᱩᱭ ᱦᱚᱪᱚᱣᱟᱭ ᱢᱮ᱾ ᱤᱱᱟᱹᱜ ᱜᱮᱛᱚ ᱚᱞ ᱠᱟᱜ ᱢᱮ᱾ ᱚᱸᱰᱮ ᱠᱩᱞᱤ ᱛᱚᱨᱟ ᱠᱚᱢ, ᱦᱳᱭ᱾ ᱪᱮᱫ ᱞᱮᱠᱟ ᱨᱮ ᱚᱸᱰᱮ ᱦᱩᱭᱱᱟ 5? ᱟᱪᱪᱷᱟ, ᱚᱱᱟ ᱫᱚ ᱡᱚᱛᱚ ᱠᱚ ᱦᱩᱭ ᱠᱮᱜᱼᱟ, ᱦᱳᱭ᱾ ᱢᱩᱪᱟᱹᱫ ᱨᱮᱱᱟᱜ᱾ ᱛᱚᱵᱮ ᱧᱮᱞ ᱧᱮᱞ ᱛᱮᱜᱮ ᱱᱟᱦᱟᱜ ᱡᱟᱦᱟᱸ ᱛᱤᱱᱟᱹᱜ ᱠᱷᱮᱲᱚ ᱠᱚ ᱛᱟᱦᱮᱸ ᱞᱮᱱᱟ, ᱡᱚᱛᱚ ᱱᱟᱦᱟᱜ ᱪᱟᱵᱟᱭᱮᱱᱟ᱾ ᱟᱨ ᱚᱱᱠᱟ ᱫᱚ ᱛᱮᱦᱮᱧ ᱫᱚ ᱱᱟᱦᱟᱜ ᱯᱟᱸᱪᱴᱤ ᱜᱮ ᱛᱟᱦᱮᱸ ᱞᱮᱱᱟ᱾ ᱟᱨ ᱛᱮᱦᱮᱧ ᱫᱚ ᱱᱟᱦᱟᱜ ᱯᱨᱟᱭᱤᱡᱽ ᱫᱚ ᱵᱟᱭ ᱮᱢ ᱠᱟᱱᱟ, ᱜᱟᱯᱟ ᱱᱟᱦᱟᱜ ᱮᱢᱚᱜᱚᱜᱼᱟ᱾ ᱯᱨᱟᱭᱤᱡᱽ ᱫᱚ ᱱᱟᱦᱟᱜ ᱢᱤᱫ ᱫᱷᱟᱣ ᱛᱮ ᱮᱢᱚᱜᱚᱜᱼᱟ᱾ ᱟᱨ ᱚᱱᱠᱟ ᱫᱚ ᱜᱟᱯᱟ ᱫᱚ ᱱᱟᱦᱟᱜ ᱟᱹᱰᱤᱜᱟᱱ ᱠᱷᱮᱲᱚ ᱜᱮ ᱢᱮᱱᱟᱜᱼᱟ, ᱥᱟᱶᱛᱮ ᱵᱩᱰᱷᱤ ᱜᱟᱹᱲᱤ ᱢᱮᱱᱟᱜᱼᱟ, ᱟᱨ ᱰᱨᱟᱢᱟ ᱢᱮᱱᱟᱜᱼᱟ᱾ ᱰᱨᱟᱢᱟ ᱨᱮᱱᱟᱜ ᱧᱩᱛᱩᱢ ᱫᱚ ᱦᱩᱭᱩᱜ ᱠᱟᱱᱟ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱹᱫᱤᱧ᱾ ᱫᱩᱞᱟᱹᱲ ᱥᱟᱹᱜᱟᱹᱭ ᱛᱮᱢ ᱪᱷᱟᱸᱫᱟ ᱞᱤᱫᱤᱧ, ᱟᱫᱷᱟ ᱫᱤᱱ ᱨᱮᱢ ᱵᱟᱹᱜᱤᱭᱟᱹᱫᱤᱧ᱾ ᱛᱚᱵᱮ ᱱᱮᱣᱛᱟ ᱛᱟᱦᱮᱸᱭᱮᱱᱟ ᱡᱚᱛᱚ ᱠᱚᱜᱮ, ᱜᱟᱯᱟ ᱵᱚᱱ ᱥᱮᱴᱮᱨᱚᱜᱼᱟ, ᱡᱟᱦᱟᱸ ᱛᱤᱱᱟᱹᱜ ᱜᱮ ᱛᱮᱦᱮᱧ ᱵᱟᱵᱚᱱ ᱥᱮᱴᱮᱨ ᱟᱠᱟᱱ, ᱜᱟᱯᱟ ᱵᱚᱱ ᱥᱮᱴᱮᱨᱚᱜᱼᱟ᱾ ᱡᱟᱦᱟᱸ ᱛᱤᱱᱟᱹᱜ ᱠᱷᱮᱲᱚ ᱢᱮᱱᱟᱜ, ᱰᱨᱟᱢᱟ ᱢᱮᱱᱟᱜ, ᱵᱩᱰᱷᱤ ᱜᱟᱹᱲᱤ ᱢᱮᱱᱟᱜ, ᱡᱚᱛᱚ ᱵᱚᱱ ᱧᱮᱞ ᱥᱟᱢᱴᱮᱭᱟ ᱟᱨ ᱨᱟᱹᱥᱠᱟᱹᱭᱟᱵᱚᱱ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱛᱚ ᱫᱮᱞᱟ ᱵᱚᱱ ᱛᱮᱦᱮᱧᱟᱜ ᱱᱚᱣᱟ ᱥᱯᱳᱨᱴᱥ ᱯᱨᱳᱜᱨᱟᱢ ᱞᱟᱹᱜᱤᱫ ᱛᱮ ᱱᱤᱛᱚᱜ ᱥᱯᱳᱨᱴᱥ ᱜᱚᱰᱟ ᱛᱟᱞᱟᱛᱮ ᱟᱵᱚᱨᱮᱱ ᱦᱩᱰᱤᱧ ᱦᱩᱰᱤᱧ ᱠᱚᱲᱟ ᱜᱤᱫᱽᱨᱟᱹ ᱠᱚ 200 ᱢᱤᱴᱟᱨ ᱫᱟᱹᱲ᱾